ᱡᱚᱦᱟᱨ ᱜᱮ ᱜᱟᱛᱮ ᱠᱚ᱾ ᱜᱟᱛᱮ ᱠᱚ, ᱨᱮᱞ ᱜᱟᱹᱰᱤ ᱛᱤᱦᱤᱧ ᱫᱷᱟᱹᱨᱛᱤ ᱨᱮᱱᱟᱝ ᱡᱚᱛᱚ ᱠᱷᱚᱱ ᱞᱟᱹᱴᱩ ᱴᱨᱟᱱᱥᱯᱳᱨᱴ ᱢᱟᱫᱽᱫᱷᱚᱢ ᱠᱟᱱᱟ᱾ ᱫᱷᱟᱹᱨᱛᱤ ᱨᱮᱱ ᱞᱟᱠᱷ ᱞᱟᱠᱷ ᱦᱚᱲ ᱢᱤᱫ ᱫᱤᱱ ᱨᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜ ᱞᱟᱹᱜᱤᱫ ᱱᱚᱣᱟ ᱨᱮᱞ ᱜᱟᱹᱰᱤ ᱠᱚ ᱵᱮᱵᱚᱦᱟᱨ ᱜᱮᱭᱟ᱾ ᱥᱩᱫᱷᱩ ᱦᱚᱲ ᱫᱚ ᱵᱟᱝ, ᱟᱭᱢᱟ ᱨᱚᱠᱚᱢ ᱡᱤᱱᱤᱥ ᱯᱚᱛᱨᱚ ᱢᱤᱫ ᱡᱟᱭᱜᱟ ᱠᱷᱚᱱ ᱟᱨ ᱢᱤᱫ ᱡᱟᱭᱜᱟ ᱤᱫᱤ ᱞᱟᱹᱜᱤᱫ ᱱᱚᱣᱟ ᱨᱮᱞ ᱜᱟᱹᱰᱤ ᱠᱚ ᱵᱮᱵᱚᱦᱟᱨ ᱜᱮᱭᱟ᱾ ᱛᱚᱵᱮ ᱟᱯᱮ ᱠᱤᱯᱮ ᱵᱟᱲᱟᱭᱟ ᱚᱠᱚᱭ ᱱᱚᱣᱟ ᱨᱮᱞ ᱜᱟᱹᱰᱤ ᱡᱩᱛ ᱠᱟᱫᱟ? ᱱᱟᱦᱟᱜ ᱡᱩᱜᱽ ᱨᱮ ᱪᱟᱞᱟᱜ ᱠᱟᱱ ᱱᱚᱣᱟ ᱨᱮᱞ ᱜᱟᱹᱰᱤ ᱡᱩᱛ ᱛᱟᱭᱱᱚᱢ ᱨᱮ ᱟᱹᱰᱤ ᱢᱚᱡᱟ ᱢᱤᱫᱴᱮᱱ ᱠᱟᱹᱦᱱᱤ ᱦᱮᱱᱟᱜᱼᱟ᱾ ᱛᱚ ᱪᱚᱞᱚ ᱵᱚᱱ ᱵᱟᱲᱟᱭ ᱠᱟᱜ ᱞᱟᱹᱜᱤᱫ ᱱᱚᱣᱟ ᱠᱟᱹᱦᱱᱤ᱾ ᱨᱮᱞ ᱜᱟᱹᱰᱤ ᱫᱚ ᱢᱤᱫ ᱫᱤᱱ ᱨᱮᱫᱚ ᱵᱟᱝ ᱡᱩᱛ ᱠᱟᱱᱟ᱾ ᱨᱮᱞ ᱜᱟᱹᱰᱤ ᱡᱩᱛ ᱛᱟᱭᱱᱚᱢ ᱨᱮ ᱟᱭᱢᱟ ᱤᱧᱡᱤᱱᱤᱭᱟᱨᱤᱝ ᱟᱜ ᱠᱩᱨᱩᱢᱩᱴᱩ ᱛᱟᱦᱮᱸ ᱞᱮᱱᱟ᱾ ᱡᱮᱢᱥ ᱣᱟᱴ ᱡᱚᱠᱷᱚᱱ ᱵᱟᱥᱯᱚ ᱤᱧᱡᱤᱱ ᱮ ᱡᱩᱛ ᱞᱮᱫᱟᱭ, ᱛᱚᱠᱷᱚᱱ ᱟᱭᱢᱟ ᱤᱧᱡᱤᱱᱤᱭᱟᱨᱤᱝ ᱠᱚ ᱱᱚᱣᱟ ᱵᱟᱥᱯᱚ ᱤᱧᱡᱤᱱ ᱫᱤᱭᱮ ᱜᱮ ᱨᱮᱞ ᱜᱟᱹᱰᱤ ᱨᱮᱱᱟᱝ ᱤᱧᱡᱤᱱ ᱡᱩᱡᱩᱛ ᱠᱚ ᱞᱟᱜᱟᱣ ᱞᱮᱱᱟ᱾ ᱨᱮᱞ ᱤᱧᱡᱤᱱ ᱡᱩᱛ ᱛᱟᱭᱱᱚᱢ ᱨᱮ ᱡᱟᱦᱟᱸᱭ ᱠᱚ ᱤᱧᱡᱤᱱᱤᱭᱟᱨᱤᱝ ᱠᱚᱣᱟᱜ ᱧᱩᱛᱩᱢ ᱦᱤᱡᱩᱜᱼᱟ, ᱩᱱᱠᱩ ᱠᱚᱫᱚ ᱠᱚ ᱦᱩᱭᱩᱜ ᱠᱟᱱᱟ ᱨᱤᱪᱟᱨᱰ ᱴᱨᱮᱵᱷᱤᱛᱷᱤᱠ, ᱢᱮᱛᱷᱩ ᱢᱟᱨᱤ, ᱡᱚᱨᱡᱽ ᱥᱴᱮᱯᱷᱮᱱᱥᱚᱱ, ᱚᱞᱤᱵᱷᱟᱨ ᱮᱵᱷᱟᱱᱥ, ᱱᱤᱠᱳᱞᱟ ᱡᱳᱥᱮᱯᱷ᱾ ᱱᱤᱠᱳᱞᱟ ᱡᱳᱥᱮᱯᱷ ᱫᱚᱭ ᱛᱟᱦᱮᱸ ᱞᱮᱱᱟ ᱢᱤᱫᱴᱮᱱ ᱯᱷᱚᱨᱟᱥᱤ ᱤᱧᱡᱤᱱᱤᱭᱟᱨᱤᱝ᱾ ᱤᱧᱡᱤᱱ ᱫᱤᱭᱮ ᱜᱟᱹᱰᱤ ᱡᱩᱛ ᱩᱱᱤᱭᱟᱜ ᱫᱚ ᱟᱹᱰᱤ ᱟᱸᱴ ᱥᱚᱠ ᱛᱟᱦᱮᱸ ᱞᱮᱱ ᱛᱟᱭᱟ᱾ ᱛᱚᱵᱮ ᱢᱤᱫ ᱫᱤᱱ ᱩᱱᱤ ᱯᱮ ᱪᱟᱠᱟ ᱵᱟᱞᱟ ᱢᱤᱫᱴᱮᱱ ᱜᱟᱹᱰᱤ ᱡᱩᱛ ᱞᱮᱫᱟᱭ᱾ ᱚᱱᱟ ᱜᱟᱹᱰᱤ ᱨᱮᱱᱟᱝ ᱥᱟᱢᱟᱝ ᱥᱮᱫ ᱫᱚ ᱢᱤᱫᱴᱮᱱ ᱞᱟᱹᱴᱩ ᱠᱷᱚᱱ ᱵᱚᱭᱮᱞ ᱛᱟᱦᱮᱸ ᱞᱮᱱᱟ᱾ ᱚᱱᱟ ᱵᱚᱭᱮᱞ ᱠᱷᱚᱱ ᱜᱮ ᱵᱟᱥᱯᱚ ᱦᱩᱭ ᱜᱟᱹᱰᱤ ᱨᱮᱱᱟᱝ ᱪᱟᱠᱟ ᱫᱚ ᱟᱹᱪᱩᱨᱚᱜ ᱠᱟᱱ ᱛᱟᱦᱮᱱᱟ᱾ ᱱᱤᱠᱳᱞᱟᱣᱟᱜ ᱟᱭᱢᱟ ᱫᱤᱱᱟᱜ ᱠᱩᱠᱢᱩ ᱯᱩᱨᱚᱱ ᱮᱱ ᱛᱟᱭᱟ᱾ ᱚᱱᱟ ᱜᱟᱹᱰᱤ ᱫᱚ ᱜᱷᱚᱱᱴᱟ ᱨᱮ ᱯᱨᱟᱭ 4 ᱢᱟᱭᱤᱞ ᱦᱟᱹᱵᱤᱡ ᱥᱯᱤᱰ ᱛᱟᱦᱮᱸ ᱞᱮᱱᱟ᱾ ᱛᱚᱵᱮ ᱱᱚᱣᱟ ᱜᱟᱹᱰᱤ ᱫᱚ ᱟᱹᱰᱤ ᱜᱮ ᱰᱮᱧᱡᱟᱨᱟᱥ ᱛᱟᱦᱮᱸ ᱞᱮᱱᱟ᱾ ᱚᱸᱰᱮᱱᱤᱡ ᱨᱟᱡᱟ ᱱᱚᱣᱟ ᱜᱟᱹᱰᱤ ᱫᱚᱭ ᱵᱮᱱ ᱠᱟᱫ ᱛᱟᱦᱮᱱᱟ ᱟᱨ ᱡᱟᱦᱟᱸᱭ ᱱᱚᱝᱠᱟᱱ ᱜᱟᱹᱰᱤ ᱠᱚ ᱪᱟᱞᱟᱣᱟ ᱩᱱᱠᱩ ᱫᱚ ᱥᱟᱹᱥᱛᱤ ᱮᱢᱚᱜ ᱨᱮᱱᱟᱜ ᱠᱟᱛᱷᱟ ᱦᱚᱸᱭ ᱞᱟᱹᱭ ᱞᱮᱫᱟ᱾ ᱨᱤᱪᱟᱨᱰ ᱴᱨᱮᱵᱷᱤᱛᱷᱤᱠ᱾ ᱨᱤᱪᱟᱨᱰ ᱴᱨᱮᱵᱷᱤᱛᱷᱤᱠ ᱩᱱᱤ ᱫᱚ ᱢᱤᱫᱴᱮᱱ ᱵᱨᱤᱴᱤᱥ ᱤᱱᱵᱷᱮᱱᱴᱚᱨ ᱟᱨ ᱤᱧᱡᱤᱱᱤᱭᱟᱨᱤᱝ ᱮ ᱛᱟᱦᱮᱸ ᱞᱮᱱᱟ᱾ ᱩᱱᱤᱭᱟᱜ ᱨᱮᱞ ᱜᱟᱹᱰᱤ ᱫᱚ ᱱᱮᱛᱟᱨᱟᱜ ᱨᱮᱞ ᱜᱟᱹᱰᱤ ᱞᱮᱠᱟ ᱧᱮᱞᱚᱜ ᱛᱟᱦᱮᱸ ᱞᱮᱱ ᱛᱟᱭᱟ᱾ ᱩᱱᱤ ᱫᱚ 1804 ᱥᱟᱞ ᱨᱮ ᱵᱟᱥᱯᱚ ᱤᱧᱡᱤᱱ ᱫᱤᱭᱮ ᱢᱤᱫᱴᱮᱱ ᱨᱮᱞ ᱜᱟᱹᱰᱤᱭ ᱪᱟᱞᱟᱣ ᱞᱮᱫᱟ, ᱡᱟᱦᱟᱸ ᱨᱮ 25 ᱴᱚᱱ ᱢᱮᱬᱦᱮᱫ ᱛᱟᱦᱮᱸ ᱞᱮᱱᱟ, 70 ᱡᱚᱱ ᱯᱮᱥᱮᱧᱡᱟᱨ ᱠᱚ ᱛᱟᱦᱮᱸ ᱞᱮᱱᱟ ᱟᱨ 4 ᱜᱷᱚᱱᱴᱟ 5 ᱢᱤᱱᱤᱴ ᱮ ᱪᱟᱞᱟᱣ ᱞᱮᱫᱟᱭ᱾ ᱩᱱᱤᱭᱟᱜ ᱨᱮᱞ ᱜᱟᱹᱰᱤ ᱨᱮ ᱦᱟᱭ ᱯᱨᱮᱥᱟᱨ ᱤᱧᱡᱤᱱ ᱮ ᱪᱟᱞᱟᱣᱮᱫ ᱠᱟᱱ ᱛᱟᱦᱮᱱᱟ᱾ ᱢᱮᱛᱷᱤᱭᱩ ᱢᱟᱨᱤ᱾ ᱢᱮᱛᱷᱤᱭᱩ ᱢᱟᱨᱤ ᱫᱚ ᱢᱤᱫᱴᱮᱱ ᱤᱝᱨᱮᱡᱽ ᱢᱮᱥᱤᱱ ᱴᱩᱞᱥ ᱢᱮᱱᱩᱯᱷᱮᱠᱪᱟᱨᱤᱝ ᱟᱨ ᱵᱮᱵᱽᱥᱟᱫᱟᱨᱮ ᱛᱟᱦᱮᱸ ᱞᱮᱱᱟᱭ᱾ ᱩᱱᱤ ᱯᱩᱭᱞᱩ ᱚᱱᱠᱟᱱ ᱦᱚᱲ ᱛᱟᱦᱮᱸ ᱞᱮᱱᱟ ᱡᱟᱦᱟᱸ ᱫᱚ ᱵᱮᱵᱽᱥᱟ ᱠᱟᱹᱢᱤ ᱨᱮ ᱨᱮᱞ ᱞᱟᱭᱤᱱ ᱮ ᱵᱟᱹᱭᱥᱟᱹᱣ ᱞᱮᱫᱟ, ᱚᱱᱟ ᱦᱚᱸ 1812 ᱥᱟᱞ ᱨᱮ᱾ ᱢᱮᱛᱷᱤᱭᱩ ᱢᱮᱨᱤ ᱫᱚ ᱵᱟᱥᱯᱚ ᱤᱧᱡᱤᱱ ᱨᱮ ᱟᱭᱢᱟᱭ ᱪᱮᱧᱡᱽ ᱞᱮᱫᱟᱭ, ᱡᱟᱛᱮ ᱥᱚᱦᱚᱡᱽ ᱛᱮ ᱪᱟᱞᱟᱣ ᱡᱩᱛᱩᱜ, ᱚᱱᱟᱭ ᱠᱚᱨᱟᱣ ᱞᱮᱫᱟᱭ ᱩᱱᱤ ᱫᱚ᱾ ᱡᱚᱨᱡᱽ ᱥᱴᱮᱯᱥᱚᱱ᱾ ᱡᱚᱨᱡᱽ ᱥᱴᱮᱯᱥᱚᱱ ᱫᱚᱭ ᱛᱟᱦᱮᱸ ᱞᱮᱱᱟ ᱢᱤᱫᱴᱮᱱ ᱵᱨᱤᱴᱤᱥ ᱥᱤᱵᱤᱞ ᱤᱧᱡᱤᱱᱤᱭᱟᱨ ᱟᱨ ᱢᱮᱠᱟᱱᱤᱠᱮᱞ ᱤᱧᱡᱤᱱᱤᱭᱟᱨ᱾ ᱥᱴᱮᱯᱥᱚᱱ ᱫᱚ ᱨᱮᱞ ᱜᱟᱹᱰᱤ ᱨᱮᱱ ᱵᱟᱵᱟ ᱦᱚᱸᱠᱚ ᱢᱮᱛᱟᱭ ᱜᱮᱭᱟ᱾ ᱩᱱᱤ ᱯᱩᱭᱞᱩ ᱦᱚᱲ ᱛᱟᱦᱮᱸ ᱞᱮᱱᱟᱭ ᱡᱟᱦᱟᱸᱭ ᱫᱷᱟᱹᱨᱛᱤ ᱨᱮᱱᱟᱝ ᱟᱭᱢᱟ ᱡᱟᱭᱜᱟ ᱨᱮ ᱨᱮᱞ ᱞᱟᱭᱤᱱ ᱟᱨ ᱨᱮᱞ ᱜᱟᱹᱰᱤ ᱵᱟᱹᱭᱥᱟᱹᱣ ᱦᱚᱴᱚ ᱞᱮᱫᱟ᱾ ᱥᱴᱮᱯᱥᱚᱱ ᱫᱚ ᱵᱟᱥᱯᱚ ᱤᱧᱡᱤᱱ ᱟᱹᱰᱤ ᱟᱸᱴᱮ ᱪᱮᱧᱡᱽ ᱞᱮᱫᱟᱭ᱾ ᱤᱧᱡᱤᱱ ᱫᱚ ᱟᱨᱚ ᱠᱮᱴᱮᱡ ᱮ ᱡᱩᱛ ᱞᱮᱫᱟᱭ, ᱡᱟᱛᱮ ᱟᱨᱚ ᱦᱟᱢᱟᱞ ᱦᱟᱢᱟᱞ ᱡᱤᱱᱤᱥ ᱡᱮᱱᱚᱭ ᱚᱨ ᱫᱟᱲᱮᱭᱟᱜ᱾ 27 ᱥᱮᱯᱴᱮᱢᱵᱚᱨ 1825 ᱥᱟᱞ ᱨᱮ ᱵᱟᱥᱯᱚ ᱤᱧᱡᱤᱱ ᱫᱤᱭᱮ 38ᱴᱤ ᱰᱟᱵᱵᱟ ᱱᱤᱭᱮ ᱪᱟᱞᱟᱣ ᱞᱮᱫᱟ 600ᱴᱤ ᱯᱮᱥᱮᱧᱡᱟᱨ ᱫᱮᱡ ᱠᱟᱛᱮ ᱞᱚᱱᱰᱚᱱ ᱨᱮᱱᱟᱝ ᱰᱟᱨᱞᱤᱝᱴᱚᱱ ᱠᱷᱚᱱ ᱥᱴᱚᱠᱴᱚᱱ ᱦᱟᱹᱵᱤᱡ 37 ᱢᱟᱭᱤᱞ ᱡᱷᱟᱹᱞ ᱩᱱᱤ ᱫᱚ ᱨᱮᱞ ᱜᱟᱹᱰᱤ ᱪᱟᱞᱟᱣ ᱞᱮᱫ ᱛᱟᱭᱟ᱾ ᱟᱨ ᱚᱱᱟ ᱨᱮᱞ ᱜᱟᱹᱰᱤ ᱨᱮᱱᱟᱝ ᱥᱯᱤᱰ ᱫᱚ ᱛᱟᱦᱮᱸ ᱞᱮᱱᱟ 14 ᱢᱟᱭᱤᱞ ᱯᱟᱨ ᱜᱷᱚᱱᱴᱟ᱾ ᱚᱞᱤᱵᱷᱟᱨ ᱤᱵᱷᱟᱱᱥ᱾ ᱚᱞᱤᱵᱷᱟᱨ ᱤᱵᱷᱟᱱᱥ ᱫᱚ ᱢᱤᱫᱴᱮᱱ ᱟᱢᱮᱨᱤᱠᱟᱱ ᱤᱱᱵᱷᱮᱱᱴᱚᱨ ᱟᱨ ᱤᱧᱡᱤᱱᱤᱭᱟᱨᱤᱝ ᱟᱵᱟᱨ ᱵᱮᱵᱽᱥᱟᱫᱟᱨ ᱦᱚᱸᱭ ᱛᱟᱦᱮᱸ ᱞᱮᱱᱟ᱾ ᱩᱱᱤ ᱫᱚ ᱦᱟᱭ ᱯᱨᱮᱥᱟᱨ ᱤᱧᱡᱤᱱ ᱫᱤᱭᱮ ᱨᱮᱞ ᱜᱟᱹᱰᱤ ᱪᱟᱞᱟᱣᱮᱫ ᱠᱟᱱ ᱛᱟᱦᱮᱱᱟ᱾ ᱟᱢᱮᱨᱤᱠᱟ ᱨᱮᱱ ᱚᱱᱠᱟᱱ ᱯᱩᱭᱞᱩ ᱦᱚᱲ ᱠᱟᱱᱟᱭ ᱡᱟᱦᱟᱸᱭ ᱫᱚ ᱵᱟᱥᱯᱚ ᱤᱧᱡᱤᱱ ᱫᱤᱭᱮ ᱨᱮᱞ ᱜᱟᱹᱰᱤ ᱠᱚ ᱡᱩᱛᱮᱫ ᱠᱟᱱ ᱛᱟᱦᱮᱱᱟ᱾ ᱵᱷᱟᱨᱚᱛ ᱨᱮᱱᱟᱝ ᱨᱮᱞ ᱜᱟᱹᱰᱤ ᱨᱮᱱᱟᱝ ᱤᱛᱤᱦᱟᱥ᱾ ᱵᱷᱟᱨᱚᱛ ᱨᱮ ᱨᱮᱞ ᱜᱟᱹᱰᱤ ᱫᱚ ᱵᱨᱤᱴᱤᱥ ᱟᱢᱚᱞ ᱨᱮ ᱦᱮᱡ ᱞᱮᱱᱟ᱾ ᱵᱷᱟᱨᱚᱛ ᱨᱮ ᱯᱩᱭᱞᱩ ᱨᱮᱞ ᱜᱟᱹᱰᱤ ᱫᱚ ᱪᱟᱞᱟᱣ ᱞᱮᱱᱟ 16 ᱮᱯᱨᱤᱞ 1853 ᱥᱟᱞ ᱨᱮ᱾ ᱱᱚᱣᱟ ᱫᱚ ᱵᱳᱢᱵᱟᱭ ᱨᱮᱱᱟᱝ ᱵᱩᱨᱮ ᱵᱚᱱᱫᱚᱨ ᱠᱷᱚᱱ ᱛᱷᱟᱱᱮ ᱦᱟᱹᱵᱤᱡ ᱪᱟᱞᱟᱣ ᱞᱮᱱᱟ᱾ ᱟᱨ ᱱᱚᱣᱟ ᱠᱤᱱ ᱛᱟᱞᱟ ᱨᱮᱱᱟᱝ ᱰᱤᱥᱴᱮᱱᱥ ᱫᱚ ᱛᱟᱦᱮᱸ ᱞᱮᱱᱟ 34 ᱠᱤᱞᱳᱢᱤᱴᱟᱨ᱾ ᱱᱚᱣᱟ ᱫᱚ ᱥᱟᱦᱮᱵᱽ, ᱥᱩᱞᱛᱟᱱ, ᱥᱤᱱᱫᱷᱩ ᱧᱩᱛᱩᱢ ᱯᱮᱭᱟ ᱞᱳᱠᱳᱢᱳᱴᱤᱵᱷ ᱤᱧᱡᱤᱱ ᱫᱤᱭᱮ ᱜᱟᱹᱰᱤ ᱫᱚᱠᱚ ᱪᱟᱞᱟᱣ ᱞᱮᱫᱟ᱾ ᱵᱟᱝᱞᱟ ᱨᱮ ᱨᱮᱞ ᱞᱟᱭᱤᱱ ᱵᱟᱹᱭᱥᱟᱹᱣ ᱞᱟᱹᱜᱤᱫ ᱫᱚ ᱤᱥᱴᱟᱨᱱ ᱵᱮᱝᱜᱚᱞ ᱨᱮᱞᱣᱮ ᱠᱳᱢᱯᱟᱱᱤ ᱛᱟᱦᱮᱸ ᱞᱮᱱᱟ, ᱡᱟᱦᱟᱸ ᱫᱚ 1857 ᱠᱷᱚᱱ 1942 ᱥᱟᱞ ᱦᱟᱹᱵᱤᱡ ᱵᱟᱝᱞᱟ ᱟᱨ ᱟᱥᱟᱢ ᱨᱮ ᱨᱮᱞ ᱞᱟᱭᱤᱱ ᱮ ᱵᱟᱹᱭᱥᱟᱹᱣ ᱤᱫᱤᱭᱮᱫ ᱠᱟᱱ ᱛᱟᱦᱮᱱᱟ ᱟᱨ ᱨᱮᱞ ᱞᱟᱭᱤᱱ ᱨᱮᱱᱟᱜ ᱠᱟᱹᱢᱤ ᱠᱚᱨᱟᱣ ᱤᱫᱤᱭᱮᱫ ᱠᱟᱱ ᱛᱟᱦᱮᱱᱟ᱾ ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱵᱷᱤᱰᱤᱭᱳ, ᱠᱚᱢᱮᱱᱴ ᱨᱮ ᱞᱟᱹᱭ ᱛᱟᱵᱚᱱ ᱯᱮ᱾